କୁଦର ସାହିରେ ନୂତନ ପଞ୍ଚାୟତ ତିଆରି କରାଯାଉ। ᱡᱚᱦᱟᱨ᱾ ᱤᱧ ᱫᱚ ᱞᱚᱠᱷᱢᱚᱬ ᱥᱚᱨᱮᱱ, ᱮᱠᱥ MLA, ᱵᱚᱦᱚᱲᱫᱟ ᱱᱤᱨᱵᱟᱪᱚᱱ ᱢᱚᱱᱰᱚᱞᱤ, 2002-2004 ᱨᱮ᱾ ᱱᱚᱰᱮ ᱦᱤᱡᱩᱜ ᱨᱮᱱᱟᱜ ᱛᱮᱦᱮᱧ ᱥᱟᱵ ᱠᱚᱞᱮᱠᱴᱚᱨ ᱴᱷᱮᱱ ᱞᱟᱹᱠᱛᱤ ᱫᱚ ᱱᱚᱣᱟ ᱜᱮ ᱛᱟᱦᱮᱸ ᱠᱟᱱᱟ, ᱥᱚᱨᱠᱟᱨ ᱡᱟᱦᱟᱸ ᱢᱤᱫᱴᱟᱝ ᱵᱤᱡᱽᱧᱟᱯᱛᱤ ᱡᱟᱹᱨᱤ ᱟᱠᱟᱫ ᱡᱮ ᱱᱟᱣᱟ ᱯᱚᱧᱪᱟᱭᱮᱛ, ᱱᱟᱣᱟ ᱵᱞᱚᱠ, ᱱᱟᱣᱟ GP, ᱱᱟᱣᱟ ᱣᱟᱨᱰ, ᱱᱟᱣᱟ LAC, ᱱᱟᱣᱟ ᱢᱩᱱᱥᱤᱯᱟᱞᱤᱴᱤ ᱛᱮᱭᱟᱨᱚᱜᱼᱟ, ᱚᱱᱟ ᱦᱤᱥᱟᱹᱵ ᱛᱮ ᱟᱞᱮ ᱡᱚᱥᱤᱯᱩᱨ GP ᱠᱷᱚᱱ ᱢᱚᱬᱮ ᱜᱚᱴᱟᱝ ᱨᱟᱡᱚᱥᱣᱚ ᱜᱨᱟᱢ ᱠᱷᱚᱱ ᱞᱮ ᱦᱮᱡ ᱟᱠᱟᱱᱟ᱾ ᱟᱞᱮ ᱢᱤᱫᱴᱟᱝ ᱱᱟᱣᱟ GP ᱫᱟᱹᱵᱤ ᱞᱮ ᱫᱚᱦᱚᱭᱮᱫᱟ, ᱡᱟᱦᱟᱸ ᱨᱮ ᱡᱮ ᱱᱟᱣᱟ GP ᱠᱷᱚᱱ ᱞᱳᱠᱚ ᱥᱚᱝᱠᱷᱟ ᱦᱩᱭᱩᱜ ᱠᱟᱱᱟ 7000 ᱠᱷᱚᱱ ᱪᱮᱛᱟᱱ, ᱵᱷᱳᱴᱟᱨ ᱥᱚᱝᱠᱷᱟ ᱠᱚ ᱦᱩᱭᱩᱜ ᱠᱟᱱᱟ 4500 ᱯᱟᱠᱟᱯᱟᱠᱤ᱾ ᱚᱱᱟ ᱤᱫᱤ ᱠᱟᱛᱮ ᱟᱨ ᱦᱤᱡᱩᱜ ᱥᱮᱱ ᱡᱚᱥᱤᱯᱩᱨ GP ᱠᱷᱚᱱ ᱱᱟᱰᱮ ᱟᱹᱥᱩᱨ ᱜᱷᱟᱹᱴᱤ ᱰᱤᱵᱟᱹ ᱠᱚᱪᱟ ᱠᱷᱚᱱ ᱦᱤᱡᱩᱜ ᱟᱹᱰᱤ ᱥᱟᱺᱜᱤᱧᱚᱜ ᱠᱟᱱᱟ, 9-10 ᱠᱤᱞᱳᱢᱤᱴᱟᱨ ᱯᱟᱲᱟᱜ ᱠᱟᱱᱟ᱾ ᱚᱱᱟ ᱤᱫᱤ ᱠᱟᱛᱮ ᱟᱞᱮ ᱱᱚᱣᱟ ᱫᱟᱹᱵᱤ ᱞᱮ ᱫᱚᱦᱚ ᱠᱮᱜᱼᱟ ᱥᱚᱨᱠᱟᱨ ᱴᱷᱮᱱ ᱡᱮ ᱱᱟᱣᱟ ᱢᱤᱫᱴᱟᱝ ᱯᱚᱧᱪᱟᱭᱮᱛ ᱦᱩᱭᱩᱜ᱾ ᱦᱮᱸ, ᱯᱚᱧᱪᱟᱭᱮᱛ ᱫᱟᱹᱵᱤ ᱡᱩᱫᱤ ᱜᱟᱯᱟ ᱢᱮᱭᱟᱝ ᱵᱟᱭ ᱥᱟᱨ ᱥᱟᱹᱜᱩᱱᱚᱜᱼᱟ, ᱫᱚᱥᱟᱨ ᱠᱟᱹᱢᱤ ᱦᱚᱨᱟ ᱪᱮᱫ ᱛᱟᱦᱮᱱᱟ ᱟᱯᱮ ᱯᱟᱦᱴᱟ ᱠᱷᱚᱱ? ᱫᱚᱥᱟᱨ ᱠᱟᱹᱢᱤ ᱦᱚᱨᱟ ᱧᱮᱞᱟ, ᱱᱤᱛᱚᱜ ᱫᱚ ᱠᱩᱠᱢᱩ ᱢᱟ ᱢᱮᱱᱟᱜ ᱜᱮ, ᱧᱮᱞᱟᱵᱚᱱ ᱪᱮᱫ ᱥᱩᱵᱤᱫᱷᱟ ᱡᱚᱛᱚ ᱦᱚᱲᱟᱜ, ᱥᱚᱨᱠᱟᱨᱟᱜ ᱪᱮᱫ ᱥᱩᱵᱤᱫᱷᱟ, ᱚᱱᱟ ᱦᱤᱥᱟᱹᱵ ᱛᱮ ᱚᱠᱟ ᱞᱮᱠᱟᱛᱮ ᱥᱚᱨᱠᱟᱨ ᱟᱵᱚ ᱫᱟᱹᱵᱤ ᱛᱟᱵᱚᱱᱮ ᱢᱟᱱᱟᱣᱟ, ᱚᱱᱟ ᱦᱤᱥᱟᱹᱵ ᱛᱮ ᱠᱟᱨᱡᱚᱠᱨᱚᱢ ᱛᱮᱭᱟᱨ ᱦᱩᱭᱩᱜᱼᱟ᱾ ᱧᱩᱛᱩᱢ ᱫᱚ ᱯᱟᱛᱩ ᱢᱟᱱᱰᱤ, ᱩᱫᱷᱟᱹᱨ ᱟᱹᱛᱩ ᱢᱟᱹᱡᱷᱤ ᱵᱟᱵᱟ ᱠᱟᱱᱟᱞᱤᱧ᱾ ᱛᱚ ᱟᱞᱮ ᱡᱟᱦᱟᱸ ᱫᱚ ᱡᱚᱥᱯᱩᱨ ᱯᱚᱧᱪᱟᱭᱮᱛ ᱢᱮᱱᱟᱜ ᱜᱮᱭᱟ, ᱛᱚ ᱚᱱᱟ ᱨᱮᱢᱟ ᱟᱞᱮ ᱟᱹᱰᱤ ᱞᱮ ᱥᱟᱺᱜᱤᱧᱚᱜ ᱠᱟᱱᱟ, ᱡᱟᱦᱟᱸ ᱯᱷᱚᱞᱚ ᱨᱮ ᱦᱟᱲᱟᱢ ᱵᱩᱰᱷᱤ ᱠᱚ ᱵᱷᱟᱛᱟ ᱟᱛᱟᱝ ᱨᱮ ᱵᱟᱝ ᱪᱟᱣᱞᱮ ᱟᱛᱟᱝ ᱨᱮ ᱦᱤᱡᱩᱜ ᱥᱮᱱᱚᱜ ᱱᱚᱣᱟ ᱫᱟᱜ ᱫᱤᱱ ᱠᱚᱨᱮ ᱟᱹᱰᱤ ᱪᱮᱫ ᱠᱚ ᱢᱩᱥᱠᱤᱞᱚᱜ ᱠᱟᱱᱟ᱾ ᱚᱱᱟᱛᱮ ᱟᱞᱮ ᱢᱚᱬᱮ ᱜᱚᱴᱟᱝ ᱟᱹᱛᱩ ᱛᱮ ᱩᱫᱩᱨ, ᱥᱩᱨᱟᱴᱤ, ᱨᱚᱜᱷᱩᱱᱟᱰᱤ, ᱵᱟᱝ ᱱᱚᱣᱟ ᱜᱮ ᱠᱚ ᱢᱮᱛᱟᱜ ᱠᱟᱱᱟ, ᱥᱟᱵ ᱵᱷᱚᱨᱟ, ᱨᱟᱸᱜᱟᱢᱟᱹᱴᱤ ᱟᱛᱮ ᱩᱫᱩᱨ ᱟᱹᱛᱩ ᱨᱮ ᱢᱤᱫᱴᱟᱝ ᱱᱟᱣᱟ ᱯᱚᱧᱪᱟᱭᱮᱛ ᱜᱚᱴᱷᱚᱱ ᱞᱮᱱᱠᱷᱟᱱ ᱟᱞᱮᱭᱟᱜ ᱟᱹᱰᱤ ᱛᱮᱫ ᱜᱮ ᱥᱩᱵᱤᱫᱷᱟ ᱦᱩᱭᱩᱜᱼᱟ ᱢᱮᱱᱛᱮ ᱞᱮ ᱟᱥᱟ ᱫᱚᱦᱚ ᱟᱠᱟᱫᱟ᱾ ତୁମେ ମାନିନିଅ। ମାନିନିଅ, ମାନିନିଅ। ଆମ ଦାବି ନ୍ୟାଯ୍ୟ ଦାବି ସରକାର ତୁମେ ମାନିନିଅ। ମାନିନିଅ, ମାନିନିଅ। ଆମ ଦାବି ନ୍ୟାଯ୍ୟ ଦାବି ସରକାର ମାନିନିଅ।